ᱱᱚᱝᱠᱟᱱᱟᱜ ᱥᱮᱨᱮᱧ ᱢᱮᱱᱟᱜ ᱛᱟᱵᱚᱱᱟ, ᱡᱟᱦᱟᱸ ᱛᱟᱞᱟᱨᱮ ᱦᱚᱦᱚ ᱢᱮᱱᱟᱜᱼᱟ, "ᱦᱮᱞᱮᱥᱟ, ᱦᱮᱞᱮᱥᱟ, ᱮ ᱢᱟᱢᱟ ᱜᱚ, ᱪᱮᱠᱟᱜ ᱠᱟᱱᱟᱢ ᱭᱟ, ᱫᱟᱜ ᱢᱟᱹᱲᱤ ᱨᱮᱧ ᱪᱟᱰᱚ ᱟᱠᱟᱱ, ᱴᱩᱭᱞᱟᱹ ᱚᱨᱮᱧ ᱢᱮ᱾" ᱫᱚᱝ ᱥᱮᱨᱮᱧ ᱛᱟᱞᱟᱨᱮ ᱱᱚᱣᱟ ᱦᱚᱦᱚ ᱢᱮᱱᱟᱜᱼᱟ᱾ ᱛᱚ ᱫᱚᱝ ᱥᱮᱨᱮᱧ ᱛᱟᱞᱟᱨᱮ ᱡᱩᱫᱤ ᱱᱚᱣᱟ ᱦᱚᱦᱚ ᱢᱮᱱᱟᱜᱼᱟ, ᱛᱚᱵᱮ ᱱᱚᱜᱼᱚ ᱱᱤᱝᱠᱟᱹ ᱜᱮ ᱱᱤᱛᱚᱜ ᱱᱚᱣᱟ ᱫᱚ ᱟᱵᱚ ᱵᱟᱵᱚᱱ ᱠᱩᱥᱤᱭᱟᱜᱼᱟ᱾ ᱢᱮᱱᱟᱵᱚᱱ, "ᱱᱚᱣᱟ ᱫᱚ ᱪᱮᱫ ᱠᱟᱱᱟ ᱪᱚ, ᱪᱮᱫ ᱪᱚ ᱟᱵᱚᱣᱟᱜ ᱮᱱᱮᱡ ᱥᱮᱨᱮᱧ ᱠᱟᱱᱟ, ᱡᱮ ᱵᱮᱠᱟᱨ ᱨᱮᱱᱟᱜ ᱥᱮᱨᱮᱧ ᱠᱟᱱ ᱛᱟᱵᱚᱱᱟ᱾" ᱢᱮᱱᱠᱷᱟᱱ ᱱᱚᱝᱠᱟ ᱜᱮ ᱱᱤᱛᱚᱜ ᱵᱚᱞᱤᱣᱩᱰ, ᱦᱚᱞᱤᱣᱩᱰ ᱨᱮᱠᱚ ᱵᱮᱱᱟᱣᱮᱫᱼᱟ᱾ ᱵᱚᱞᱤᱣᱩᱰ, ᱦᱚᱞᱤᱣᱩᱰ ᱨᱮᱠᱚ ᱵᱮᱱᱟᱣᱮᱫᱼᱟ, ᱱᱚᱝᱠᱟ ᱜᱮ ᱛᱟᱞᱟ ᱛᱟᱞᱟ ᱨᱮ ᱨᱚᱲ ᱛᱟᱦᱮᱱ ᱠᱟᱱᱟ᱾ ᱡᱮᱢᱚᱱ ᱦᱟᱱᱤ ᱥᱤᱝ ᱟᱜ ᱥᱮᱨᱮᱧ ᱯᱮ ᱟᱸᱡᱚᱢ ᱠᱟᱜ ᱜᱮᱭᱟ, ᱵᱤᱪ ᱵᱤᱪ ᱨᱮ ᱟᱹᱰᱤ ᱡᱟᱹᱥᱛᱤ ᱨᱚᱲ ᱛᱟᱦᱮᱱ᱾ ᱥᱟᱱᱟᱢ ᱠᱚ ᱡᱚᱦᱟᱨ, ᱥᱟᱱᱛᱟᱲᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱵᱚᱭᱦᱟ ᱠᱚ, ᱤᱧ ᱢᱤᱫ ᱫᱤᱱᱤᱧ ᱪᱟᱞᱟᱣ ᱞᱮᱱᱟ, ᱵᱟᱡᱟᱨ ᱥᱮᱫ ᱤᱧ ᱪᱟᱞᱟᱣ ᱞᱮᱱᱟ᱾ ᱛᱚ ᱚᱸᱰᱮ ᱢᱤᱫᱴᱮᱱ ᱛᱟᱦᱮᱸ ᱠᱟᱱᱟᱭ, ᱚᱱᱠᱟ ᱪᱟᱹᱠᱨᱤᱭᱟᱱ ᱦᱚᱲᱮ ᱛᱟᱦᱮᱸ ᱠᱟᱱᱟ, ᱟᱨ ᱟᱡ ᱵᱟᱹᱦᱩ ᱦᱚᱸᱭ ᱛᱟᱦᱮᱸ ᱠᱟᱱᱟ᱾ ᱛᱚ ᱢᱮᱱᱠᱷᱟᱱ ᱵᱟᱹᱧ ᱨᱤᱵᱷᱤᱞ ᱠᱤᱱᱟ, ᱩᱱᱠᱤᱱ ᱫᱚ ᱵᱟᱹᱧ ᱞᱟᱹᱭ ᱠᱤᱱᱟ ᱡᱮ ᱚᱠᱚᱭ ᱠᱤᱱ ᱛᱟᱦᱮᱸ ᱠᱟᱱᱟ, ᱚᱠᱚᱭ ᱵᱟᱹᱠᱤᱱ ᱛᱟᱦᱮᱸ ᱠᱟᱱᱟ᱾ ᱢᱮᱱᱠᱷᱟᱱ ᱡᱚᱠᱷᱚᱱ ᱩᱱᱠᱤᱱ ᱴᱷᱮᱱ ᱡᱚᱦᱟᱨᱤᱧ ᱠᱷᱚᱡᱚᱜ ᱠᱟᱱ ᱛᱟᱦᱮᱸᱫ, ᱡᱚᱦᱟᱨ ᱠᱤᱱ ᱠᱟᱱ ᱛᱟᱦᱮᱸᱫ ᱱᱚᱝᱠᱟ, ᱢᱟᱱᱮ ᱟᱵᱚ ᱡᱟᱦᱟᱸ ᱞᱮᱠᱟ ᱵᱚᱱ ᱡᱚᱦᱟᱨᱟ, ᱡᱟᱦᱟᱸ ᱡᱚᱦᱟᱨ ᱵᱮᱵᱚᱦᱟᱨ ᱡᱟᱦᱟᱸ ᱢᱮᱱᱟᱜ ᱛᱟᱵᱚᱱᱟ, ᱛᱚ ᱠᱤᱱ ᱢᱮᱱᱫᱟ, "ᱵᱟᱵᱟ, ᱵᱟᱵᱟ, ᱵᱟᱵᱟ, ᱢᱟ ᱴᱷᱤᱠ ᱜᱮᱭᱟ, ᱴᱷᱤᱠ ᱜᱮᱭᱟ", ᱢᱮᱱᱟ ᱠᱤᱱ, "ᱴᱷᱤᱠ ᱜᱮᱭᱟ᱾" ᱛᱚᱵᱮ ᱵᱚᱭᱦᱟ ᱠᱚ, ᱱᱚᱜᱼᱚ ᱱᱚᱝᱠᱟ ᱟᱵᱚᱣᱟᱜ ᱡᱟᱦᱟᱸ ᱵᱮᱵᱚᱦᱟᱨ ᱠᱟᱱᱟ, ᱵᱮᱵᱚᱦᱟᱨ ᱛᱟᱞᱟᱨᱮ ᱡᱟᱦᱟᱸ ᱟᱵᱚᱣᱟᱜ ᱡᱟᱦᱟᱸ ᱟᱹᱨᱤᱪᱟᱹᱞᱤ ᱠᱟᱱᱟ, ᱱᱮᱠ ᱱᱤᱭᱚᱢ ᱠᱟᱱᱟ, ᱱᱚᱣᱟᱛᱮ ᱟᱵᱚ ᱵᱚᱱ ᱞᱟᱡᱟᱜ ᱠᱟᱱᱟ᱾ ᱱᱚᱣᱟᱛᱮ ᱟᱵᱚ ᱵᱚᱱ ᱞᱟᱡᱟᱜ ᱠᱟᱱᱟ, ᱢᱮᱱᱮᱫᱼᱟ ᱵᱚᱱ, "ᱪᱮᱫ ᱠᱚ ᱢᱤᱛᱟᱹᱧᱟ ᱫᱤᱠᱩ?" ᱟᱨ ᱟᱵᱚ ᱱᱚᱣᱟ ᱵᱚᱱ ᱢᱮᱱᱮᱫᱼᱟ ᱡᱮ ᱱᱤᱛᱚᱜ ᱟᱵᱚ ᱟᱯᱱᱟᱨ ᱟᱹᱨᱤᱪᱟᱹᱞᱤ ᱵᱚᱱ ᱵᱟᱧᱪᱟᱣᱟ᱾ ᱪᱤᱠᱟᱹ ᱠᱟᱛᱮ ᱵᱚᱱ ᱵᱟᱧᱪᱟᱣ ᱫᱟᱲᱮᱭᱟᱜᱼᱟ? ᱵᱟᱧᱪᱟᱣ ᱜᱮ ᱵᱟᱝ ᱵᱟᱧᱪᱟᱜ ᱛᱟᱵᱚᱱᱟ᱾ ᱪᱮᱫᱟᱜ ᱥᱮ ᱟᱵᱚᱣᱟᱜ ᱠᱟᱹᱢᱤ ᱛᱮ ᱟᱵᱚ ᱵᱚᱱ ᱞᱟᱡᱟᱜ ᱠᱟᱱᱟ᱾ ᱢᱮᱱᱠᱷᱟᱱ ᱵᱚᱭᱦᱟ ᱠᱚ, ᱯᱟᱞᱮ ᱱᱚᱣᱟ ᱠᱷᱟᱹᱛᱤᱨ ᱛᱮ ᱯᱟᱞᱮ ᱩᱱᱠᱩ ᱫᱚᱠᱚ ᱞᱟᱡᱟᱜ ᱠᱟᱱᱟ᱾ ᱪᱮᱫᱟᱜ ᱥᱮ ᱦᱩᱫᱤᱥᱮᱫᱼᱟ ᱠᱚ ᱡᱮ ᱟᱞᱮᱭᱟᱜ ᱫᱚ ᱟᱹᱰᱤ ᱞᱟᱛᱟᱨᱟᱜ ᱠᱟᱱᱟ, ᱟᱹᱰᱤ ᱜᱮ ᱞᱟᱛᱟᱨ ᱜᱮᱛᱟᱞᱮᱭᱟ, ᱟᱞᱮᱭᱟᱜ ᱫᱚ ᱢᱚᱡᱽ ᱵᱟᱹᱱᱩᱜᱼᱟ᱾ ᱢᱮᱱᱠᱷᱟᱱ ᱪᱮᱫᱟᱜ ᱵᱟᱯᱮ ᱦᱩᱫᱤᱥᱮᱫ ᱛᱟᱵᱚᱱᱟ? ᱱᱤᱛᱚᱜ ᱮᱴᱟᱜ ᱡᱟᱹᱛᱤ ᱠᱚ ᱢᱮᱱᱮᱫᱼᱟ ᱡᱮ ᱟᱯᱮᱭᱟᱜ ᱥᱚᱨᱚᱥ ᱜᱮᱭᱟ᱾ ᱟᱨ ᱪᱮᱫ ᱞᱮᱠᱟ ᱠᱟᱛᱮ ᱥᱚᱨᱚᱥ ᱠᱚ ᱢᱮᱛᱟᱜ ᱠᱟᱱ ᱛᱟᱵᱚᱱᱟ? ᱞᱟᱦᱟ ᱫᱚᱠᱚ ᱢᱮᱛᱟᱜ ᱠᱟᱱ ᱛᱟᱵᱚᱱ ᱛᱟᱦᱮᱱᱟ ᱟᱯᱮᱭᱟᱜ ᱵᱟᱹᱲᱤᱡ ᱜᱮᱭᱟ, ᱱᱚᱣᱟ ᱫᱚ ᱪᱮᱫ ᱯᱮ ᱪᱤᱠᱟᱹᱭᱮᱫᱼᱟ ᱱᱚᱝᱠᱟ ᱡᱚᱦᱟᱨ ᱫᱚ? ᱢᱮᱱᱠᱷᱟᱱ ᱱᱤᱛ ᱡᱚᱠᱷᱚᱱ ᱟᱵᱚ ᱟᱠᱚ ᱥᱮᱫ ᱡᱚᱠᱷᱚᱱ ᱚᱨ ᱤᱫᱤ ᱨᱮᱱᱟᱜ ᱥᱚᱢᱚᱭ ᱦᱮᱡ ᱟᱠᱟᱱᱟ, ᱛᱚ ᱱᱤᱛ ᱟᱵᱚᱣᱟᱜ ᱪᱮᱫ ᱠᱚ ᱢᱮᱛᱟᱜ ᱠᱟᱱᱟ? ᱟᱯᱮᱭᱟᱜ ᱫᱚ ᱥᱚᱨᱚᱥ ᱜᱮᱭᱟ᱾ ᱪᱮᱫᱟᱜ ᱥᱮ ᱩᱱᱠᱩ ᱠᱚ ᱧᱮᱞᱮᱫᱼᱟ ᱠᱚ ᱡᱮ ᱡᱟᱦᱟᱸ ᱨᱟᱢᱟᱭᱚᱱ ᱨᱮ, ᱨᱟᱢᱟᱭᱚᱱ ᱟᱠᱚᱣᱟᱜ ᱡᱟᱦᱟᱸ ᱫᱷᱚᱨᱚᱢ ᱯᱩᱛᱷᱤ ᱠᱟᱱᱟ, ᱚᱱᱟᱨᱮ ᱱᱚᱝᱠᱟ ᱜᱮᱠᱚ ᱡᱚᱦᱟᱨᱟ, ᱱᱚᱝᱠᱟ ᱜᱮᱠᱚ ᱡᱚᱦᱟᱨ ᱛᱟᱦᱮᱱᱟ᱾ ᱩᱱᱠᱩ ᱫᱚ ᱠᱟᱴᱟ ᱨᱮᱫᱚ ᱩᱱᱟᱹᱜ ᱫᱚ ᱦᱟᱸᱜ ᱵᱟᱠᱚ ᱡᱚᱦᱟᱨ ᱛᱟᱦᱮᱱᱟ, ᱱᱚᱝᱠᱟ ᱜᱮ᱾ ᱥᱮ ᱵᱚᱸᱜᱟ ᱵᱩᱨᱩ ᱦᱚᱸ ᱟᱠᱚᱨᱮᱱ ᱡᱟᱦᱟᱸ ᱛᱤᱱᱟᱹᱜ ᱢᱮᱱᱟᱜ ᱠᱚᱣᱟ, ᱱᱚᱝᱠᱟ ᱜᱮᱠᱚ ᱡᱚᱦᱟᱨ ᱛᱟᱦᱮᱱᱟ᱾ ᱟᱨ ᱱᱚᱝᱠᱟ ᱜᱮᱠᱚ ᱟᱛᱟᱝ ᱛᱟᱦᱮᱱᱟ᱾ ᱟᱵᱚ ᱵᱚᱱ ᱧᱮᱞ ᱟᱠᱟᱫᱼᱟ ᱥᱮ, ᱟᱥᱤᱨᱵᱟᱫᱽ ᱱᱚᱝᱠᱟ ᱠᱚ ᱮᱢᱟ ᱠᱚ ᱛᱟᱦᱮᱱᱟ᱾ ᱢᱮᱱᱠᱷᱟᱱ ᱟᱠᱚ ᱫᱚ ᱟᱥᱤᱨᱵᱟᱫᱽ ᱱᱚᱝᱠᱟ ᱵᱟᱠᱚ ᱮᱢᱟ ᱠᱚ ᱛᱟᱦᱮᱱᱟ᱾ ᱟᱵᱚ ᱡᱚᱦᱟᱨ ᱢᱮᱱᱟᱜᱼᱟ ᱱᱚᱝᱠᱟ ᱟᱨ ᱟᱥᱤᱨᱵᱟᱫᱽ ᱢᱮᱱᱟᱜᱼᱟ ᱱᱚᱝᱠᱟ᱾ ᱛᱚ ᱟᱵᱚᱣᱟᱜ ᱫᱚ ᱟᱠᱚᱣᱟᱜ ᱥᱟᱞᱟᱜ ᱦᱚᱸ, ᱢᱟᱱᱮ ᱟᱠᱚᱣᱟᱜ ᱡᱟᱦᱟᱸ ᱫᱷᱚᱨᱚᱢ ᱯᱩᱛᱷᱤ ᱠᱟᱱᱟ, ᱚᱱᱟ ᱥᱟᱞᱟᱜ ᱦᱚᱸ ᱢᱤᱫᱚᱜ ᱠᱟᱱᱟ᱾ ᱛᱚᱵᱮ ᱟᱵᱚ ᱫᱚ ᱚᱱᱟ ᱫᱚ ᱱᱚᱣᱟ ᱤᱭᱟᱹᱛᱮ ᱱᱤᱛ ᱫᱚᱠᱚ ᱥᱟᱨᱦᱟᱣᱮᱫ ᱛᱟᱵᱚᱱᱟ, ᱪᱮᱫᱟᱜ ᱥᱮ ᱟᱠᱚ ᱥᱮᱫ ᱠᱚ ᱚᱨ ᱤᱫᱤ ᱵᱚᱱ ᱠᱟᱱᱟ, ᱚᱨ ᱤᱫᱤᱭᱮᱫ ᱵᱚᱱᱟ ᱠᱚ᱾ ᱢᱮᱱᱠᱷᱟᱱ ᱮᱠᱪᱩᱭᱮᱞᱤ ᱫᱚ ᱚᱱᱟ ᱫᱚ ᱵᱟᱝ ᱠᱟᱱᱟ ᱡᱮ ᱟᱵᱚᱣᱟᱜ ᱩᱱᱠᱩ ᱥᱟᱞᱟᱜ ᱢᱤᱫᱚᱜ ᱠᱟᱱᱟ᱾ ᱵᱤᱪᱠᱚᱢ ᱚᱱᱟ ᱠᱟᱱᱟ ᱵᱚᱞᱮ ᱩᱱᱠᱩᱣᱟᱜ ᱟᱵᱚ ᱥᱟᱞᱟᱜ ᱢᱤᱫᱚᱜ ᱠᱟᱱᱟ, ᱢᱟᱱᱮ ᱩᱱᱠᱩ ᱫᱚ ᱟᱵᱚ ᱧᱮᱞ ᱛᱮᱠᱚ ᱪᱮᱫ ᱟᱠᱟᱜᱼᱟ ᱛᱟᱭᱚᱢ ᱛᱮ᱾ ᱟᱵᱚ ᱫᱚ ᱥᱮᱫᱟᱭ ᱠᱷᱚᱱ ᱜᱮ ᱤᱱᱠᱟᱱ ᱜᱮᱛᱟ ᱵᱚᱱᱟ ᱟᱨ ᱱᱤᱛ ᱦᱚᱸ ᱤᱱᱠᱟᱱ ᱜᱮᱛᱟ ᱵᱚᱱᱟ᱾ ᱟᱨ ᱟᱵᱚ ᱫᱚ ᱚᱠᱚᱭ ᱴᱷᱮᱡ ᱜᱮ ᱵᱟᱵᱚᱱ ᱪᱮᱫ ᱟᱠᱟᱱᱟ᱾ ᱟᱨ ᱩᱱᱠᱩ ᱫᱚ ᱟᱵᱚᱨᱮᱱ ᱵᱚᱸᱜᱟ ᱵᱩᱨᱩ ᱫᱚ ᱵᱟᱝ ᱠᱟᱱᱟ ᱠᱚ, ᱩᱱᱠᱩ ᱫᱚ ᱟᱠᱚᱨᱮᱱ ᱵᱚᱸᱜᱟ ᱵᱩᱨᱩ ᱠᱟᱱᱟ ᱠᱚ᱾ ᱛᱚ ᱦᱩᱭ ᱫᱟᱲᱮᱭᱟᱜᱼᱟ ᱩᱱᱠᱩ ᱟᱵᱚᱨᱮᱱ ᱵᱚᱸᱜᱟ ᱵᱩᱨᱩ ᱴᱷᱮᱱ ᱩᱱᱠᱩ ᱠᱚ ᱪᱮᱫ ᱟᱠᱟᱫᱼᱟ᱾ ᱛᱚᱵᱮ ᱱᱚᱜᱼᱚ ᱱᱚᱝᱠᱟ ᱡᱮ ᱟᱵᱚᱣᱟᱜ ᱩᱱᱟᱹᱜ ᱥᱚᱨᱚᱥ ᱜᱮ ᱨᱮᱦᱚᱸ, ᱟᱨ ᱱᱤᱛᱚᱜ ᱡᱟᱦᱟᱸᱭ ᱨᱤᱥᱟᱨᱪᱟᱨ ᱡᱟᱦᱟᱸᱭ ᱠᱚ ᱦᱤᱡᱩᱜ ᱠᱟᱱᱟ ᱵᱤᱫᱮᱥ ᱠᱷᱚᱱ ᱦᱚᱸ ᱥᱮ ᱟᱵᱚ ᱤᱱᱰᱤᱭᱟ ᱨᱮᱱ ᱦᱚᱸ ᱡᱟᱦᱟᱸᱭ ᱢᱮᱱᱟᱜ ᱠᱚᱣᱟ, ᱩᱱᱠᱩ ᱦᱚᱸ ᱱᱤᱛᱚᱜ ᱠᱚ ᱢᱮᱱᱫᱟ ᱟᱯᱮᱭᱟᱜ ᱟᱹᱨᱤᱪᱟᱹᱞᱤ ᱫᱚ ᱥᱟᱱᱟᱢ ᱠᱷᱚᱱ ᱥᱚᱨᱚᱥ ᱜᱮᱭᱟ᱾ ᱪᱟᱦᱮ ᱰᱚᱵᱚᱜ ᱡᱚᱦᱟᱨ ᱨᱮᱱᱟᱜ ᱟᱹᱨᱤᱪᱟᱹᱞᱤ ᱦᱩᱭᱮᱱ, ᱪᱟᱦᱮ ᱟᱨᱦᱚᱸ ᱮᱴᱟᱜ ᱮᱱᱮᱡ ᱥᱮᱨᱮᱧ ᱦᱩᱭᱮᱱ, ᱪᱟᱦᱮ ᱡᱟᱦᱟᱱᱟᱜ ᱜᱮ ᱦᱩᱭᱮᱱ, ᱟᱯᱮᱭᱟᱜ ᱠᱷᱚᱱ ᱜᱮ ᱪᱮᱫ ᱠᱟᱛᱮ ᱮᱴᱟᱜ ᱠᱚᱠᱚ ᱟᱯᱱᱟᱨᱮᱜᱼᱟ᱾ ᱪᱮᱫᱟᱜ ᱥᱮ ᱟᱵᱚ ᱫᱚ ᱟᱹᱫ ᱢᱟᱹᱱᱢᱤ ᱠᱟᱱᱟ ᱵᱚᱱ᱾ ᱱᱤᱛᱚᱜ ᱡᱮᱥᱮ ᱱᱚᱣᱟ ᱥᱚᱦᱨᱟᱭ ᱥᱮᱨᱮᱧ ᱦᱩᱭᱱᱟ, ᱫᱚᱝ ᱥᱮᱨᱮᱧ ᱦᱩᱭᱱᱟ, ᱞᱟᱜᱽᱲᱮ ᱥᱮᱨᱮᱧ ᱦᱩᱭᱱᱟ, ᱢᱟᱛᱣᱟᱨ ᱵᱷᱤᱱᱥᱟᱨ ᱦᱩᱭᱱᱟ, ᱟᱹᱰᱤᱜᱟᱱ ᱱᱚᱝᱠᱟᱱᱟᱜ ᱥᱮᱨᱮᱧ ᱢᱮᱱᱟᱜ ᱛᱟᱵᱚᱱᱟ, ᱡᱟᱦᱟᱸ ᱛᱟᱞᱟᱨᱮ ᱦᱚᱦᱚ ᱢᱮᱱᱟᱜᱼᱟ, "ᱦᱮᱞᱮᱥᱟ, ᱦᱮᱞᱮᱥᱟ, ᱮ ᱢᱟᱢᱟ ᱜᱚ, ᱪᱮᱠᱟᱜ ᱠᱟᱱᱟᱢ ᱭᱟ, ᱫᱟᱜ ᱢᱟᱹᱲᱤ ᱨᱮᱧ ᱪᱟᱰᱚ ᱟᱠᱟᱱ, ᱴᱩᱭᱞᱟᱹ ᱚᱨᱮᱧ ᱢᱮ᱾" ᱫᱚᱝ ᱥᱮᱨᱮᱧ ᱛᱟᱞᱟᱨᱮ ᱱᱚᱣᱟ ᱦᱚᱦᱚ ᱢᱮᱱᱟᱜᱼᱟ᱾ ᱛᱚ ᱫᱚᱝ ᱥᱮᱨᱮᱧ ᱛᱟᱞᱟᱨᱮ ᱡᱩᱫᱤ ᱱᱚᱣᱟ ᱦᱚᱦᱚ ᱢᱮᱱᱟᱜᱼᱟ, ᱛᱚᱵᱮ ᱱᱚᱜᱼᱚ ᱱᱤᱝᱠᱟᱹ ᱜᱮ ᱱᱤᱛᱚᱜ ᱱᱚᱣᱟ ᱫᱚ ᱟᱵᱚ ᱵᱟᱵᱚᱱ ᱠᱩᱥᱤᱭᱟᱜᱼᱟ᱾ ᱢᱮᱱᱟᱵᱚᱱ, "ᱱᱚᱣᱟ ᱫᱚ ᱪᱮᱫ ᱠᱟᱱᱟ ᱪᱚ, ᱪᱮᱫ ᱪᱚ ᱟᱵᱚᱣᱟᱜ ᱮᱱᱮᱡ ᱥᱮᱨᱮᱧ ᱠᱟᱱᱟ, ᱡᱮ ᱵᱮᱠᱟᱨ ᱨᱮᱱᱟᱜ ᱥᱮᱨᱮᱧ ᱠᱟᱱ ᱛᱟᱵᱚᱱᱟ᱾" ᱢᱮᱱᱠᱷᱟᱱ ᱱᱚᱝᱠᱟ ᱜᱮ ᱱᱤᱛᱚᱜ ᱵᱚᱞᱤᱣᱩᱰ, ᱦᱚᱞᱤᱣᱩᱰ ᱨᱮᱠᱚ ᱵᱮᱱᱟᱣᱮᱫᱼᱟ᱾ ᱵᱚᱞᱤᱣᱩᱰ, ᱦᱚᱞᱤᱣᱩᱰ ᱨᱮᱠᱚ ᱵᱮᱱᱟᱣᱮᱫᱼᱟ, ᱱᱚᱝᱠᱟ ᱜᱮ ᱛᱟᱞᱟ ᱛᱟᱞᱟ ᱨᱮ ᱨᱚᱲ ᱛᱟᱦᱮᱱ ᱠᱟᱱᱟ᱾ ᱡᱮᱢᱚᱱ ᱦᱟᱱᱤ ᱥᱤᱝ ᱟᱜ ᱥᱮᱨᱮᱧ ᱯᱮ ᱟᱸᱡᱚᱢ ᱠᱟᱜ ᱜᱮᱭᱟ, ᱵᱤᱪ ᱵᱤᱪ ᱨᱮ ᱟᱹᱰᱤ ᱡᱟᱹᱥᱛᱤ ᱨᱚᱲ ᱛᱟᱦᱮᱱᱟ᱾ ᱥᱮᱨᱮᱧ ᱛᱟᱞᱟ ᱨᱮ ᱥᱮᱨᱮᱧ ᱠᱮᱫ ᱜᱮ, ᱟᱨᱦᱚᱸ ᱛᱟᱭᱚᱢ ᱛᱮ ᱨᱚᱲ ᱛᱟᱦᱮᱱᱟ᱾ ᱛᱚᱵᱮ ᱱᱚᱣᱟ ᱫᱚ ᱚᱠᱚᱭ ᱠᱷᱚᱡ ᱥᱤᱠᱷᱱᱟᱹᱛ ᱮ ᱧᱟᱢ ᱠᱟᱜᱼᱟ? ᱱᱚᱣᱟ ᱫᱚ ᱟᱵᱚ ᱠᱷᱚᱡ ᱜᱮ ᱥᱤᱠᱷᱱᱟᱹᱛ ᱮ ᱧᱟᱢ ᱠᱟᱜᱼᱟ᱾ ᱟᱨ ᱟᱵᱚ ᱫᱚ ᱥᱮᱫᱟᱭ ᱠᱷᱚᱡ ᱢᱮᱱᱟᱜ ᱜᱮᱭᱟ, ᱩᱱᱠᱩ ᱢᱟ ᱱᱮᱛᱟᱨ ᱠᱚ ᱟᱹᱜᱩ ᱠᱟᱜᱼᱟ ᱱᱚᱣᱟ ᱡᱤᱱᱤᱥ᱾ ᱛᱚ ᱚᱱᱟ ᱤᱭᱟᱹᱛᱮ ᱟᱵᱚᱣᱟᱜ ᱫᱚ ᱥᱚᱨᱚᱥ ᱜᱮᱭᱟ᱾ ᱛᱚ ᱟᱵᱚᱣᱟᱜ ᱡᱩᱫᱤ ᱥᱚᱨᱚᱥᱟ, ᱛᱚ ᱟᱵᱚᱣᱟᱜ ᱥᱚᱨᱚᱥ ᱠᱷᱟᱱ ᱫᱚ ᱟᱵᱚᱣᱟᱜ ᱥᱚᱨᱚᱥ ᱢᱟᱱᱟᱣ ᱠᱟᱛᱮ ᱪᱮᱫᱟᱜ ᱟᱵᱚᱣᱟᱜ ᱵᱮᱵᱚᱦᱟᱨ ᱵᱚᱱ ᱞᱟᱡᱟᱜ ᱠᱟᱱᱟ? ᱪᱮᱫᱟᱜ ᱰᱚᱵᱚᱜ ᱡᱚᱦᱟᱨ ᱵᱚᱱ ᱞᱟᱡᱟᱜ ᱠᱟᱱᱟ? ᱪᱮᱫᱟᱜ ᱟᱵᱚᱣᱟᱜ ᱵᱚᱸᱜᱟ ᱵᱩᱨᱩ ᱵᱚᱱ ᱞᱟᱡᱟᱜ ᱠᱟᱱᱟ? ᱪᱮᱫᱟᱜ ᱡᱟᱦᱮᱨ ᱪᱟᱞᱟᱜ ᱵᱚᱱ ᱞᱟᱡᱟᱜ ᱠᱟᱱᱟ? ᱪᱮᱫᱟᱜ ᱢᱟᱹᱡᱷᱤ ᱛᱷᱟᱱ ᱪᱟᱞᱟᱜ ᱵᱚᱱ ᱞᱟᱡᱟᱜ ᱠᱟᱱᱟ? ᱪᱮᱫᱟᱜ ᱢᱟᱹᱡᱷᱤ ᱛᱷᱟᱱ ᱨᱮ ᱡᱚᱦᱟᱨ ᱵᱚᱱ ᱞᱟᱡᱟᱜ ᱠᱟᱱᱟ? ᱱᱚᱣᱟ ᱫᱚ ᱟᱹᱰᱤ ᱢᱟᱨᱟᱝ ᱵᱷᱩᱞ ᱠᱟᱱ ᱛᱟᱵᱚᱱᱟ᱾ ᱢᱮᱱᱠᱷᱟᱱ ᱫᱤᱠᱩ ᱠᱚᱫᱚ ᱥᱮ ᱵᱤᱦᱟᱨᱤ ᱠᱚᱫᱚ, ᱩᱱᱠᱩ ᱫᱚ ᱟᱭᱟᱜ ᱡᱟᱦᱟᱸ ᱞᱮᱠᱟᱱᱟᱜ ᱜᱮ ᱟᱹᱨᱤᱪᱟᱹᱞᱤ ᱢᱮᱱᱟᱜ ᱛᱟᱭ, ᱩᱱᱤ ᱫᱚ ᱵᱟᱭ ᱞᱟᱡᱟᱜᱼᱟ᱾ ᱟᱢ ᱫᱚ ᱡᱟᱦᱮᱨ ᱪᱟᱞᱟᱜ ᱮᱢ ᱞᱟᱡᱟᱜ ᱛᱟᱦᱮᱱᱟ, ᱫᱷᱩᱛᱤ ᱠᱟᱛᱮ ᱪᱟᱞᱟᱜ ᱮᱢ ᱞᱟᱡᱟᱜ ᱛᱟᱦᱮᱱᱟ, ᱛᱩᱢᱫᱟᱜ ᱜᱚᱜ ᱠᱟᱛᱮ ᱠᱩᱞᱦᱤ ᱫᱟᱬᱟᱱᱮᱢ ᱞᱟᱡᱟᱜ ᱛᱟᱦᱮᱱᱟ᱾ ᱢᱮᱱᱠᱷᱟᱱ ᱩᱱᱤ ᱫᱚ ᱵᱟᱭ ᱞᱟᱡᱟᱜ ᱠᱟᱱᱟ ᱮᱠᱟᱞ ᱜᱮ᱾ ᱩᱱᱠᱩ ᱵᱚᱱ ᱧᱮᱞ ᱠᱚᱣᱟ ᱱᱮᱛᱟᱨ, ᱵᱤᱦᱟᱨ ᱠᱷᱚᱱ ᱪᱷᱟᱴ ᱫᱚ ᱦᱮᱡ ᱟᱠᱟᱱᱟ, ᱛᱚ ᱡᱷᱟᱲᱠᱷᱚᱸᱰ ᱨᱮᱦᱚᱸ ᱱᱤᱛᱚᱜ ᱪᱷᱟᱴ ᱠᱚ ᱢᱟᱱᱟᱣ ᱮᱫᱟ, ᱚᱞ ᱤᱱᱰᱤᱭᱟ ᱨᱮ ᱪᱷᱟᱴ ᱠᱚ ᱢᱟᱱᱟᱣ ᱮᱫᱟ᱾ ᱪᱮᱫᱟᱜ ᱠᱚ ᱢᱟᱱᱟᱣ ᱮᱫᱟ? ᱪᱮᱫᱟᱜ ᱥᱮ ᱚᱞ ᱤᱱᱰᱤᱭᱟ ᱨᱮ ᱩᱱᱠᱩ ᱫᱚ ᱱᱤᱛ ᱠᱚ ᱯᱟᱥᱱᱟᱣ ᱮᱱᱟ, ᱜᱚᱴᱟ ᱵᱤᱦᱟᱨᱤ ᱠᱚ ᱯᱟᱥᱱᱟᱣ ᱮᱱᱟ᱾ ᱛᱚ ᱚᱞ ᱤᱱᱰᱤᱭᱟ ᱨᱮᱠᱚ ᱢᱟᱱᱟᱣᱮᱫᱼᱟ᱾ ᱛᱚ ᱚᱞ ᱤᱱᱰᱤᱭᱟ ᱨᱮ ᱩᱱᱠᱩ ᱠᱚ ᱢᱟᱱᱟᱣᱮᱫ ᱠᱷᱟᱱ, ᱚᱞ ᱤᱱᱰᱤᱭᱟ ᱨᱮ ᱪᱷᱟᱴ ᱯᱩᱡᱟᱹ ᱠᱚ ᱢᱟᱱᱟᱣ ᱮᱫᱟ, ᱟᱨ ᱪᱷᱟᱴ ᱯᱩᱡᱟᱹ ᱨᱮᱱᱟᱜ ᱡᱟᱦᱟᱸ ᱠᱟᱹᱢᱤ ᱦᱚᱨᱟ ᱠᱟᱱ ᱛᱟᱠᱚᱣᱟ, ᱚᱱᱟ ᱠᱚ ᱠᱟᱹᱢᱤᱭᱮᱫᱼᱟ, ᱵᱤᱱ ᱞᱟᱡᱟᱣ ᱠᱟᱛᱮ ᱠᱚ ᱠᱟᱹᱢᱤᱭᱮᱫᱼᱟ᱾ ᱩᱱᱠᱩ ᱧᱮᱞ ᱠᱚᱣᱟᱢ ᱪᱷᱟᱴ ᱵᱚᱸᱜᱟ ᱨᱮ, ᱩᱱᱠᱩ ᱡᱚᱠᱷᱚᱱ ᱵᱚᱸᱜᱟ ᱵᱩᱨᱩ ᱞᱟᱹᱜᱤᱫ ᱠᱚ ᱪᱟᱞᱟᱜᱼᱟ ᱪᱷᱟᱴ ᱜᱷᱟᱴ ᱛᱮ, ᱫᱟᱜ ᱛᱮ, ᱚᱸᱰᱮ ᱵᱚᱸᱜᱟ ᱵᱩᱨᱩ ᱠᱟᱛᱮ ᱧᱮᱞ ᱠᱚᱢ ᱪᱟᱞᱟᱜ ᱜᱷᱟᱹᱲᱤ ᱦᱚᱸ ᱟᱠᱚᱨᱮᱱ ᱡᱟᱦᱟᱸᱭ ᱵᱟᱵᱟ ᱦᱚᱲ ᱠᱟᱱᱟ ᱠᱚ, ᱩᱱᱠᱩ ᱠᱚ ᱫᱤᱯᱤᱞ ᱤᱫᱤᱭᱟᱠᱚ ᱩᱱᱠᱩᱣᱟᱜ ᱡᱟᱦᱟᱸ ᱪᱷᱟᱴ, ᱚᱱᱟ ᱵᱚᱸᱜᱟ ᱵᱩᱨᱩ ᱥᱟᱢᱟᱱ᱾ ᱟᱨ ᱫᱤᱯᱤᱞ ᱤᱫᱤ ᱜᱷᱟᱹᱲᱤᱡ ᱫᱚ ᱩᱱᱟᱹᱜ ᱦᱟᱸᱜ ᱵᱟᱹᱧ ᱵᱟᱲᱟᱭᱟ, ᱢᱮᱱᱠᱷᱟᱱ ᱨᱩᱣᱟᱹᱲ ᱟᱠᱚ ᱥᱮ, ᱩᱱ ᱜᱷᱟᱹᱲᱤᱡ ᱩᱱᱠᱩ ᱠᱚ ᱫᱤᱯᱤᱞ ᱟᱹᱜᱩᱭ ᱛᱟᱠᱚᱣᱟ᱾ ᱟᱨ ᱠᱟᱴᱟ ᱨᱮ ᱪᱟᱹᱴᱠᱤ ᱵᱟᱝ ᱛᱟᱦᱮᱱ ᱛᱟᱠᱚᱣᱟ, ᱮᱱᱠᱟ ᱮᱠᱮᱱ ᱠᱟᱴᱟ ᱠᱚ ᱛᱟᱦᱮᱱᱟ᱾ ᱟᱨ ᱚᱱᱟ ᱠᱚ ᱫᱤᱯᱤᱞ ᱟᱹᱜᱩᱭᱟ᱾ ᱚᱱᱟ ᱧᱮᱞ ᱠᱟᱛᱮ ᱟᱢ ᱱᱚᱝᱠᱟᱢ ᱵᱩᱡᱷᱟᱹᱣ ᱠᱮᱭᱟ, ᱡᱩᱫᱤ ᱟᱢᱟᱜ ᱟᱹᱨᱤᱪᱟᱹᱞᱤ ᱛᱟᱦᱮᱸ ᱠᱚᱜᱼᱟ ᱥᱮ, ᱟᱢᱮᱢ ᱢᱮᱱ ᱠᱮᱭᱟ, "ᱱᱚᱣᱟ ᱫᱚ ᱚᱠᱟ ᱞᱮᱠᱟᱱ ᱟᱹᱨᱤᱪᱟᱹᱞᱤ ᱛᱟᱞᱮ? ᱞᱟᱡᱟᱣ ᱯᱟᱲᱟ, ᱚᱱᱟ ᱰᱟᱹᱞᱤᱡ ᱛᱮᱧ ᱫᱤᱯᱤᱞ ᱟᱹᱜᱩᱭᱟ᱾" ᱱᱚᱝᱠᱟ ᱟᱢ ᱫᱚᱢ ᱞᱟᱡᱟᱣ ᱠᱚᱜᱼᱟ᱾ ᱢᱮᱱᱠᱷᱟᱱ ᱩᱱᱤ ᱫᱚ ᱠᱚᱲᱟᱢ ᱚᱥᱟᱨ ᱠᱟᱛᱮ, ᱩᱱᱤ ᱜᱚᱨᱚᱵ ᱟᱛᱮ ᱩᱱᱤ ᱚᱱᱟᱭ ᱫᱤᱯᱤᱞ ᱟᱹᱜᱩᱭᱟ᱾ ᱧᱮᱞᱚᱜᱼᱟᱭ ᱟᱭᱳ ᱦᱚᱲ ᱞᱮᱠᱟ ᱚᱱᱟᱭ ᱫᱤᱯᱤᱞ ᱟᱹᱜᱩᱭᱮᱫᱼᱟ, ᱢᱮᱱᱠᱷᱟᱱ ᱠᱚᱲᱟᱢ ᱚᱥᱟᱨ ᱠᱟᱛᱮ ᱩᱱᱤ ᱟᱭᱟᱜ ᱟᱹᱨᱤᱪᱟᱹᱞᱤ ᱟᱯᱱᱟᱨᱮᱫ ᱛᱟᱭᱟ᱾ ᱟᱨ ᱟᱢ ᱫᱚ ᱪᱮᱫᱟᱜ ᱵᱟᱢ ᱟᱯᱱᱟᱨᱮᱫ ᱛᱟᱢᱟ ᱛᱚᱵᱮ? ᱡᱟᱦᱟᱸ ᱫᱚ ᱮᱴᱟᱜ ᱡᱟᱹᱛᱤ ᱦᱚᱸᱠᱚ ᱥᱟᱨᱦᱟᱣᱮᱫ ᱛᱟᱢᱟ, ᱮᱴᱟᱜ ᱫᱷᱚᱨᱚᱢ ᱜᱨᱚᱱᱛᱷ ᱣᱟᱞᱟ ᱦᱚᱸᱠᱚ ᱥᱟᱨᱦᱟᱣᱮᱫ ᱛᱟᱢᱟ, ᱵᱤᱫᱮᱥ ᱨᱮᱱ ᱦᱚᱸᱠᱚ ᱥᱟᱨᱦᱟᱣᱮᱫ ᱛᱟᱢᱟ, ᱡᱟᱦᱟᱸ ᱫᱚ ᱰᱚᱵᱚᱜ ᱡᱚᱦᱟᱨ ᱠᱟᱱᱟ᱾ ᱟᱹᱰᱤ ᱥᱚᱨᱚᱥ ᱜᱮᱛᱟᱢᱟ ᱵᱚᱭᱦᱟ, ᱟᱹᱰᱤ ᱥᱚᱨᱚᱥ ᱜᱮᱛᱟᱢᱟ᱾ ᱚᱱᱟᱛᱮ ᱟᱢᱟᱜ ᱟᱹᱨᱤᱪᱟᱹᱞᱤ ᱫᱚ ᱟᱞᱚᱢ ᱦᱤᱲᱤᱧᱟ᱾ ᱪᱟᱦᱮ ᱡᱟᱦᱟᱸ ᱛᱤᱱᱟᱹᱜ ᱪᱮᱛᱟᱱ ᱨᱮᱢ ᱨᱟᱠᱟᱵ ᱠᱚᱜ, ᱟᱢᱟᱜ ᱟᱹᱨᱤᱪᱟᱹᱞᱤ ᱫᱚ ᱟᱞᱚᱢ ᱦᱤᱲᱤᱧᱟ᱾ ᱪᱮᱫᱟᱜ ᱥᱮ ᱱᱚᱣᱟ ᱟᱹᱨᱤᱪᱟᱹᱞᱤ ᱟᱨ ᱱᱚᱣᱟ ᱵᱮᱵᱷᱟᱨ, ᱱᱚᱣᱟ ᱠᱷᱟᱹᱛᱤᱨ ᱛᱮᱜᱮ ᱟᱢ ᱫᱚ ᱟᱹᱫᱤᱵᱟᱹᱥᱤ ᱧᱩᱛᱩᱢ ᱛᱮ ᱩᱨᱩᱢᱚᱜ ᱠᱟᱱᱟ᱾ ᱟᱨ ᱱᱚᱣᱟ ᱠᱷᱟᱹᱛᱤᱨ ᱛᱮᱜᱮ ᱟᱢ ᱫᱚ ᱨᱤᱡᱟᱨᱵᱷᱮᱥᱚᱱ ᱮᱢ ᱧᱟᱢ ᱟᱠᱟᱫᱼᱟ, ᱥᱮ ᱟᱨ ᱱᱚᱣᱟ ᱠᱷᱟᱹᱛᱤᱨ ᱛᱮᱜᱮ ᱟᱢ ᱠᱚ ᱠᱩᱥᱤᱭᱟᱢ ᱠᱟᱱᱟ᱾ ᱟᱨ ᱟᱢᱟᱜ ᱟᱹᱨᱤᱪᱟᱹᱞᱤ ᱨᱮ ᱱᱚᱣᱟ ᱠᱚ ᱢᱮᱱᱟᱜ ᱛᱮ, ᱟᱨ ᱵᱤᱨ ᱵᱩᱨᱩ ᱫᱟᱨᱮ ᱱᱟᱹᱲᱤ ᱵᱟᱧᱪᱟᱣ ᱨᱮᱱᱟᱜ ᱢᱮᱱᱟᱜ ᱛᱮ ᱟᱢᱟᱜ ᱟᱹᱨᱤᱪᱟᱹᱞᱤ ᱨᱮ, ᱱᱤᱛᱚᱜ ᱱᱚᱣᱟ ᱯᱚᱨᱭᱟᱵᱚᱨᱚᱱ ᱵᱟᱧᱪᱟᱜ ᱠᱟᱱᱟ, ᱵᱤᱨ ᱵᱩᱨᱩ ᱫᱟᱨᱮ ᱱᱟᱹᱲᱤ ᱵᱟᱧᱪᱟᱜ ᱠᱟᱱᱟ, ᱥᱚᱝᱥᱟᱨ ᱵᱟᱧᱪᱟᱜ ᱠᱟᱱᱟ᱾ ᱟᱨ ᱟᱢ ᱟᱢᱟᱜ ᱟᱹᱨᱤᱪᱟᱹᱞᱤᱢ ᱢᱚᱡᱽ ᱛᱮᱢ ᱠᱚᱨᱟᱣᱮᱫ ᱛᱮ, ᱥᱮ ᱚᱱᱟ ᱦᱟᱯᱲᱟᱢ ᱠᱚᱠᱚ ᱫᱚᱦᱚ ᱟᱹᱜᱩ ᱟᱠᱟᱫ ᱛᱮ, ᱟᱨ ᱵᱤᱨ ᱵᱩᱨᱩ ᱫᱟᱨᱮ ᱱᱟᱹᱲᱤ ᱟᱨ ᱱᱚᱣᱟ ᱠᱚ ᱵᱟᱧᱪᱟᱣᱚᱜ ᱠᱟᱱᱛᱮ ᱥᱮ ᱵᱟᱧᱪᱟᱣ ᱟᱠᱟᱱ ᱛᱮ ᱱᱤᱛ ᱥᱟᱱᱟᱢ ᱡᱟᱹᱛᱤ ᱵᱟᱧᱪᱟᱣ ᱢᱮᱱᱟᱜ ᱠᱚᱣᱟ, ᱥᱟᱱᱟᱢ ᱦᱚᱲ ᱵᱟᱧᱪᱟᱣ ᱢᱮᱱᱟᱜ ᱠᱚᱣᱟ, ᱨᱤᱞᱟᱹᱢᱟᱞᱟ ᱜᱮ ᱢᱮᱱᱟᱜ ᱠᱚᱣᱟ, ᱥᱟᱱᱟᱢ ᱦᱚᱲ ᱚᱠᱥᱤᱡᱮᱱ ᱠᱚ ᱧᱟᱢᱮᱜᱼᱟ, ᱥᱟᱦᱮᱫ ᱟᱫᱮᱨᱮᱜᱼᱟ ᱠᱚ ᱟᱨ ᱠᱚ ᱵᱟᱧᱪᱟᱜ ᱠᱟᱱᱟ᱾ ᱛᱚ ᱟᱢᱟᱜ ᱡᱚᱛᱚᱣᱟᱜ ᱥᱚᱨᱚᱥ ᱜᱮᱭᱟ᱾ ᱛᱚ ᱚᱱᱟᱛᱮ ᱡᱟᱦᱟᱸ ᱨᱮᱜᱮ, ᱪᱟᱦᱮ ᱵᱟᱡᱟᱨ ᱨᱮ, ᱪᱟᱦᱮ ᱯᱷᱩᱴᱵᱚᱞ ᱴᱟᱺᱰᱤ ᱨᱮ, ᱪᱟᱦᱮ ᱡᱟᱦᱟᱸ ᱨᱮᱜᱮ, ᱡᱟᱦᱟᱸ ᱛᱤᱱᱟᱹᱜ ᱦᱚᱲ ᱜᱟᱫᱮᱞ ᱨᱮᱜᱮ, ᱟᱢ ᱡᱩᱫᱤ ᱟᱢᱨᱮᱱ ᱜᱤᱫᱽᱨᱟᱹᱭ ᱡᱚᱦᱟᱨ ᱢᱟ, ᱛᱚ ᱟᱛᱟᱝ ᱛᱟᱭ ᱢᱮ, ᱥᱮ ᱟᱵᱮᱱ ᱰᱚᱵᱚᱜ ᱡᱚᱦᱟᱨ ᱵᱮᱱ, ᱡᱟᱦᱟᱸ ᱛᱤᱱᱟᱹᱜ ᱢᱮᱱᱟᱜ ᱠᱚᱣᱟ᱾ ᱛᱚ ᱵᱟᱛ ᱠᱟᱛᱷᱟ ᱱᱚᱣᱟ ᱦᱩᱭᱩᱜ ᱠᱟᱱᱟ ᱡᱮ ᱟᱢᱟᱜ ᱡᱟᱦᱟᱸ ᱞᱮᱠᱟ ᱜᱮ ᱟᱢᱮᱢ ᱦᱩᱫᱤᱥᱮ, ᱥᱮ ᱟᱵᱚ ᱵᱚᱱ ᱦᱩᱫᱤᱥᱮ ᱟᱵᱚᱣᱟᱜ ᱱᱚᱝᱠᱟᱱ ᱜᱮᱭᱟ ᱥᱮ ᱦᱟᱱᱠᱟᱱ ᱜᱮᱭᱟ, ᱡᱩᱫᱤ ᱚᱱᱟ ᱵᱚᱱ ᱵᱮᱵᱷᱟᱨᱟ ᱥᱮ ᱥᱟᱱᱟᱢ ᱦᱚᱲ ᱥᱟᱞᱟᱜ ᱨᱮᱵᱚᱱ ᱵᱮᱵᱷᱟᱨᱟ, ᱛᱚ ᱯᱟᱹᱦᱤᱞ ᱯᱟᱹᱦᱤᱞ ᱫᱚ ᱯᱟᱞᱮ ᱦᱟᱱᱟ ᱱᱚᱣᱟ ᱠᱚ ᱢᱮᱱ ᱫᱟᱲᱮᱭᱟᱜᱼᱟ, ᱦᱩᱫᱤᱥ ᱫᱟᱲᱮᱭᱟᱜᱼᱟ ᱠᱚ, ᱢᱮᱱᱠᱷᱟᱱ ᱛᱟᱭᱚᱢ ᱛᱮ ᱵᱟᱹᱭ ᱵᱟᱹᱭ ᱛᱮ ᱚᱱᱟ ᱜᱮ ᱦᱮᱣᱟᱜᱼᱟ ᱟᱨ ᱟᱠᱚ ᱦᱚᱸ ᱚᱱᱠᱟ ᱜᱮ ᱠᱟᱹᱢᱤ ᱠᱚ ᱪᱷᱩᱴᱟᱹᱜᱼᱟ᱾ ᱛᱚ ᱚᱱᱟ ᱤᱭᱟᱹᱛᱮ ᱫᱮᱞᱟ ᱟᱵᱚᱣᱟᱜ ᱟᱹᱨᱤᱪᱟᱹᱞᱤ ᱟᱯᱱᱟᱨᱟᱵᱚᱱ ᱡᱟᱦᱟᱸ ᱨᱮᱜᱮ, ᱡᱟᱦᱟᱸ ᱛᱤᱱᱟᱹᱜ ᱦᱚᱲ ᱛᱟᱞᱟ ᱨᱮᱜᱮ᱾ ᱚᱱᱟ ᱫᱚ ᱵᱟᱹᱲᱤᱡ ᱫᱚ ᱵᱟᱝ ᱠᱟᱱᱟ, ᱱᱟᱯᱟᱭᱟᱜ ᱠᱟᱱ ᱜᱮᱭᱟ᱾ ᱛᱚᱵᱮ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱱᱤᱛᱟᱜ ᱵᱷᱤᱰᱤᱭᱳ ᱫᱚ ᱱᱚᱰᱮᱧ ᱢᱩᱪᱟᱹᱫᱮᱫ ᱛᱟᱵᱚᱱᱟ᱾ ᱟᱨᱦᱚᱸ ᱱᱟᱣᱟ ᱱᱟᱣᱟ ᱴᱚᱯᱤᱠ ᱟᱛᱮ, ᱱᱟᱣᱟ ᱱᱟᱣᱟ ᱠᱟᱛᱷᱟ ᱟᱛᱮ ᱟᱨᱦᱚᱸᱧ ᱥᱮᱴᱮᱨᱚᱜ ᱛᱟᱵᱚᱱᱟ᱾ ᱢᱟ ᱥᱟᱱᱟᱢ ᱠᱚ ᱡᱚᱦᱟᱨ᱾